ᱵᱤᱫᱩ ᱪᱟᱸᱫᱟᱱ ᱜᱟᱭᱟᱱ ᱯᱩᱛᱷᱤ ᱨᱮᱱᱟᱜ ᱛᱮᱦᱮᱧ ᱫᱚ 15 ᱟᱨ 16 ᱡᱚᱠᱷᱮᱡ ᱵᱚᱱ ᱧᱮᱞᱟ, ᱡᱟᱦᱟᱸ ᱵᱤᱫᱩ ᱪᱟᱸᱫᱟᱱ ᱜᱟᱭᱟᱱ ᱯᱩᱛᱷᱤ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱫᱮᱞᱟ ᱮᱱᱠᱷᱟᱱ ᱛᱮᱦᱮᱧ ᱵᱚᱱ ᱧᱮᱞᱟ 15 ᱡᱚᱠᱷᱮᱡ᱾ ᱪᱟᱹᱭᱜᱟᱲ ᱯᱟᱦᱴᱟ ᱨᱮ ᱜᱟᱰᱟ ᱨᱮ ᱵᱤᱫᱩ ᱪᱟᱸᱫᱟᱱᱮ ᱧᱟᱧᱟᱢ ᱠᱟᱱᱟ᱾ ᱩᱱ ᱡᱚᱦᱚᱜ ᱵᱤᱫᱩ, ᱱᱚᱛᱮ ᱨᱮᱦᱚᱸ ᱩᱠᱩᱨᱤᱡ ᱱᱩᱭ ᱫᱚᱭ ᱮᱲᱮ ᱠᱤᱫᱤᱧ ᱜᱮᱭᱟ᱾ ᱚᱠᱟ ᱵᱚᱠᱟ ᱮ ᱚᱞᱟᱹᱧ ᱠᱟᱱᱟ, ᱫᱟᱜ ᱞᱩᱭ ᱩᱫᱩᱜ ᱟᱹᱧ ᱠᱟᱱᱟ, ᱠᱷᱟᱹᱞᱤᱭᱟᱜ ᱜᱮ᱾ ᱦᱟᱱᱟ ᱜᱷᱟᱴ ᱱᱟᱣᱟ ᱜᱷᱟᱴᱮ ᱯᱟᱱᱛᱮ ᱞᱟᱸᱜᱟ ᱚᱪᱚ ᱠᱤᱫᱤᱧᱟ᱾ ᱠᱩᱲᱤ ᱡᱟᱹᱛᱤ ᱫᱚ ᱡᱟᱦᱟᱸ ᱛᱤᱱᱟᱹᱜ ᱮ ᱥᱤᱵᱤᱞᱟᱢ ᱨᱮᱦᱚᱸ ᱟᱞᱚᱢ ᱯᱟᱹᱛᱭᱟᱹᱣ ᱦᱚᱫ ᱟᱭᱟ᱾ ᱟᱫᱚ ᱵᱟᱱᱟᱢ ᱨᱩ ᱨᱩ ᱛᱮᱭ ᱥᱮᱱᱚᱜ ᱠᱟᱱᱟ᱾ ᱢᱤᱫᱴᱟᱝ ᱫᱷᱤᱨᱤ ᱦᱩᱴᱩᱵ ᱨᱮ ᱚᱞᱮ ᱧᱮᱞ ᱧᱟᱢ ᱜᱚᱫ ᱠᱮᱜᱼᱟ᱾ ᱟᱭᱩ, ᱱᱚᱰᱮ ᱪᱮᱫ ᱪᱚ ᱚᱞ ᱟᱠᱟᱱᱟ᱾ ᱫᱩ ᱨᱮᱦᱚᱸ ᱱᱚᱣᱟ ᱫᱚ ᱪᱟᱸᱫᱟᱱᱟᱜ ᱚᱞ ᱜᱮ᱾ ᱱᱚᱜᱼᱚᱭ ᱪᱚ ᱚᱞ ᱩᱫᱩᱜ ᱤᱫᱤ ᱠᱟᱛᱮ᱾ ᱵᱤᱫᱩ, ᱤᱧ ᱟᱢ ᱧᱟᱯᱟᱢᱟᱞᱟᱝ ᱱᱚᱰᱮ ᱛᱤᱠᱤᱱ ᱛᱟᱨᱟᱥᱤᱧ, ᱪᱟᱸᱫᱟᱱ᱾ ᱩᱭᱦᱟᱹᱨ ᱧᱚᱜ ᱠᱟᱛᱮ, ᱛᱷᱩᱢᱟᱱ ᱢᱮ ᱪᱟᱸᱫᱟᱱ, ᱛᱷᱩᱢᱟᱱ ᱢᱮ᱾ ᱟᱢ ᱫᱚ ᱱᱚᱝᱠᱟ ᱦᱚᱸᱢ ᱵᱟᱰᱟᱭᱟ? ᱵᱟᱝᱟ, ᱠᱩᱲᱤ ᱠᱚ ᱜᱮᱯᱮ ᱫᱷᱮᱭᱟᱱᱟ, ᱠᱩᱲᱤ ᱠᱚ ᱜᱮᱯᱮ ᱥᱮᱭᱟᱱᱟ, ᱟᱞᱮ ᱠᱚᱲᱟ ᱠᱚᱫᱚᱞᱮ ᱠᱚᱝᱠᱟ ᱜᱮᱭᱟ᱾ ᱟᱫᱚ ᱫᱩᱲᱩᱵ ᱠᱟᱛᱮ, ᱪᱮᱫ ᱞᱮᱠᱟᱛᱮ ᱱᱚᱝᱠᱟᱭ ᱵᱟᱰᱟᱭ ᱠᱮᱜᱼᱟ? ᱱᱚᱜᱼᱚᱭ ᱱᱚᱝᱠᱟᱱᱤᱡ ᱫᱚ ᱵᱚᱸᱜᱟ ᱵᱟᱝᱠᱷᱟᱱ ᱟᱨ ᱪᱤᱞᱤᱢ ᱢᱮᱛᱟᱭᱟ? ᱟᱫᱚᱭ ᱫᱩᱲᱩᱵ ᱛᱷᱤᱨ ᱟᱠᱟᱱᱟ᱾ ᱪᱟᱸᱫᱟᱱ ᱫᱟᱱᱟᱝ ᱥᱮᱱ ᱠᱷᱚᱱ ᱦᱩᱯᱩᱡ ᱦᱩᱯᱩᱡ ᱛᱮ ᱥᱮᱱ ᱠᱟᱛᱮ ᱵᱤᱫᱩ ᱢᱮᱫᱦᱟᱭ ᱵᱮᱫ ᱜᱚᱫ ᱠᱟᱫᱮᱭᱟ᱾ ᱵᱤᱫᱩ ᱵᱟᱱᱟᱨ ᱛᱤ ᱛᱮ ᱪᱟᱸᱫᱟᱱᱟᱜ ᱵᱟᱱᱟᱨ ᱛᱤ ᱥᱟᱵ ᱠᱟᱛᱮᱭ ᱛᱤᱸᱜᱩ ᱟᱹᱪᱩᱨ ᱜᱚᱫ ᱮᱱᱟ᱾ ᱟᱫᱚ ᱚᱱᱠᱟ ᱥᱟᱯᱟᱵ ᱠᱟᱛᱮ ᱜᱮ, ᱪᱟᱸᱫᱟᱱ, ᱥᱟᱹᱨᱤᱜᱮ ᱟᱢ ᱫᱚ ᱵᱚᱸᱜᱟ ᱜᱮ᱾ ᱪᱟᱸᱫᱟᱱ, ᱦᱳᱭ ᱜᱮ ᱵᱤᱫᱩ, ᱵᱚᱸᱜᱟ ᱨᱤᱱᱤᱡ ᱫᱚ ᱵᱚᱸᱜᱟ ᱜᱮ᱾ ᱵᱤᱫᱩ, ᱵᱚᱸᱜᱟ ᱨᱤᱱᱤᱡ? ᱛᱤ ᱟᱲᱟᱜ ᱜᱚᱫ ᱠᱟᱛᱮ ᱜᱚᱰ ᱜᱚᱫ ᱞᱟᱹᱜᱤᱫ᱾ ᱪᱟᱸᱫᱟᱱ ᱵᱤᱫᱩᱣᱟᱜ ᱛᱤ ᱥᱟᱵ ᱨᱩᱣᱟᱹᱲ ᱜᱚᱫ ᱠᱟᱛᱮ, ᱵᱤᱫᱩ, ᱦᱟᱯᱮ, ᱚᱠᱚᱭ ᱵᱚᱸᱜᱟ ᱨᱤᱱᱤᱡ ᱵᱟᱢ ᱠᱩᱞᱤ ᱞᱤᱫᱤᱧᱟ? ᱮᱱ ᱠᱟᱛᱮ ᱤᱧ ᱫᱚ ᱞᱟᱹᱭᱟᱹᱧ ᱢᱮ᱾ ᱵᱤᱫᱩ, ᱮᱱᱠᱷᱟᱱ ᱞᱟᱹᱭᱟᱹᱧ ᱢᱮ, ᱚᱠᱚᱭ ᱵᱚᱸᱜᱟ? ᱪᱟᱸᱫᱟᱱ, ᱩᱱᱤ ᱫᱚ ᱵᱤᱫᱩ ᱵᱟᱦᱟᱜᱟᱲ ᱨᱤᱱᱤᱡ ᱵᱚᱸᱜᱟ᱾ ᱵᱤᱫᱩ, ᱦᱮᱸ, ᱩᱱᱤ ᱠᱚᱝᱠᱟ ᱵᱚᱸᱜᱟ? ᱪᱟᱸᱫᱟᱱ, ᱳᱦ, ᱠᱚᱝᱠᱟᱜ ᱠᱟᱱᱟᱭ, ᱪᱮᱫ ᱞᱮᱠᱟᱭ ᱪᱚᱠᱟᱜ ᱜᱚᱫᱤᱧ ᱠᱟᱱᱟ᱾ ᱵᱤᱫᱩ, ᱵᱟᱝᱟ ᱪᱟᱸᱫᱟᱱ, ᱥᱟᱹᱨᱤ ᱩᱛᱟᱹᱨ ᱜᱮ᱾ ᱩᱱᱫᱤᱱ ᱫᱚ ᱠᱩᱲᱤ ᱠᱚᱜᱮ ᱠᱩᱝᱠᱤᱧ ᱫᱳᱥ ᱞᱮᱫ ᱯᱮᱭᱟ, ᱢᱮᱱᱠᱷᱟᱱ ᱛᱮᱦᱮᱧ ᱫᱚ ᱵᱮᱥ ᱥᱟᱺᱦᱤᱡ ᱵᱟᱰᱟᱭ ᱠᱮᱜᱼᱟ, ᱟᱞᱮ ᱠᱚᱲᱟ ᱠᱚᱜᱮ ᱞᱮ ᱠᱚᱝᱠᱟᱜᱼᱟ, ᱟᱯᱮ ᱠᱩᱲᱤ ᱫᱚᱯᱮ ᱫᱷᱮᱭᱟᱱ ᱟᱨ ᱥᱮᱭᱟᱱ ᱜᱮᱭᱟ᱾ ᱪᱟᱸᱫᱟᱱ, ᱪᱮᱫ ᱞᱮᱠᱟᱛᱮ? ᱵᱤᱫᱩ, ᱚᱞ ᱥᱮᱫ ᱩᱫᱩᱜ ᱠᱟᱛᱮ, "ᱟᱢᱟᱜ ᱱᱚᱜᱼᱚᱭ ᱱᱚᱣᱟ ᱠᱚ ᱧᱮᱞ ᱠᱟᱛᱮᱧ ᱵᱟᱰᱟᱭᱮᱜᱼᱟ, ᱟᱯᱮ ᱫᱚ ᱱᱚᱝᱠᱟ ᱦᱚᱸᱯᱮ ᱵᱟᱰᱟᱭᱟ᱾ ᱤᱧ ᱦᱟᱦᱟᱲᱟ ᱜᱤᱧ ᱟᱹᱭᱠᱟᱹᱣᱮᱜᱼᱟ, ᱪᱮᱫ ᱞᱮᱠᱟᱛᱮ ᱱᱚᱝᱠᱟ ᱫᱚᱢ ᱵᱟᱰᱟᱭ ᱠᱮᱜᱼᱟ?" ᱪᱟᱸᱫᱟᱱ, "ᱱᱚᱣᱟᱛᱮ ᱟᱫᱚ ᱪᱮᱫ ᱮᱢ ᱵᱩᱡᱷᱟᱹᱣ ᱠᱮᱜᱼᱟ?" ᱵᱤᱫᱩ, "ᱵᱩᱡᱷᱟᱹᱣ ᱠᱮᱜᱼᱟᱹᱧ," ᱚᱞ ᱩᱫᱩᱜ ᱠᱟᱛᱮ, "ᱱᱚᱜᱼᱚᱭ ᱵᱤᱫᱩ, ᱤᱧ ᱟᱢ ᱧᱟᱯᱟᱢ ᱟᱞᱟᱝ ᱱᱚᱰᱮ ᱛᱤᱠᱤᱱ ᱛᱟᱨᱟᱥᱤᱧ, ᱪᱟᱸᱫᱟᱱ᱾" ᱪᱟᱸᱫᱟᱱ, "ᱦᱮᱸ, ᱤᱧ ᱚᱠᱟ ᱞᱮᱠᱟ ᱩᱭᱦᱟᱹᱨ ᱠᱟᱛᱮᱧ ᱚᱞ ᱟᱠᱟᱜᱼᱟ, ᱴᱷᱤᱠ ᱚᱱᱠᱟ ᱜᱮᱢ ᱨᱚᱲ ᱧᱟᱢ ᱠᱮᱜᱼᱟ᱾ ᱮᱱᱟᱝᱟᱜ ᱵᱚᱠᱟᱜ ᱟᱨ ᱩᱫᱩᱜ ᱚᱞ ᱦᱚᱸ ᱯᱟᱞᱮᱱ ᱴᱷᱤᱠ ᱜᱮᱢ ᱵᱟᱰᱟᱭ ᱞᱮᱫ ᱜᱮᱭᱟ᱾" ᱵᱤᱫᱩ, "ᱵᱟᱰᱟᱭ ᱞᱮᱫ ᱜᱤᱭᱟᱹᱧ᱾ ᱚᱱᱟ ᱢᱮᱱᱛᱮ ᱜᱮ ᱚᱱᱠᱟ ᱫᱩᱧ ᱥᱮᱨᱮᱧ ᱞᱮᱜᱼᱟ ᱟᱨ ᱚᱱᱟ ᱢᱮᱱᱛᱮ ᱜᱮ ᱱᱚᱛᱮ ᱫᱩᱧ ᱦᱮᱡ ᱮᱱᱟ᱾" ᱪᱟᱸᱫᱟᱱ, ᱵᱤᱫᱩ ᱛᱤᱨᱮ ᱥᱟᱵ ᱜᱚᱫ ᱠᱟᱛᱮ, "ᱵᱤᱫᱩ, ᱪᱮᱫ ᱞᱮᱠᱟᱨᱮ ᱚᱱᱠᱟ ᱫᱚᱢ ᱵᱟᱰᱟᱭ ᱧᱟᱢ ᱠᱮᱜᱼᱟ? ᱤᱧ ᱫᱚ ᱦᱟᱦᱟᱲᱟ ᱜᱤᱧ ᱟᱴᱠᱟᱨᱮᱜᱼᱟ᱾" ᱵᱤᱫᱩ, "ᱪᱟᱸᱫᱟᱱ, ᱦᱟᱦᱟᱲᱟ ᱨᱮᱭᱟᱜ ᱠᱟᱛᱷᱟ ᱫᱚ ᱤᱧ ᱴᱷᱮᱱ ᱫᱚ ᱵᱟᱹᱱᱩᱜᱼᱟ, ᱟᱢ ᱴᱷᱮᱱ ᱜᱮ ᱢᱮᱱᱟᱜᱼᱟ᱾ ᱤᱧ ᱫᱚ ᱱᱚᱣᱟ ᱧᱮᱞ ᱠᱟᱛᱮᱧ ᱵᱟᱰᱟᱭ ᱠᱮᱜᱼᱟ, ᱢᱮᱱᱠᱷᱟᱱ ᱟᱢ ᱢᱟ ᱟᱢ ᱛᱮᱫ ᱛᱮᱜᱮᱢ ᱵᱟᱰᱟᱭ ᱠᱮᱫ ᱫᱚ᱾ ᱫᱩ ᱨᱮᱦᱚᱸ ᱟᱢ ᱫᱚ ᱵᱚᱸᱜᱟ ᱜᱮ ᱦᱚᱲ ᱪᱤᱱᱛᱮᱢ ᱚᱯᱮᱞ ᱟᱠᱟᱱᱟ᱾ ᱪᱟᱸᱫᱟᱱ, ᱤᱧ ᱫᱚ ᱤᱫᱩ ᱪᱚ, ᱢᱮᱱᱠᱷᱟᱱ ᱟᱢ ᱫᱚ ᱥᱟᱹᱨᱤ ᱜᱮ ᱱᱚᱣᱟ ᱠᱚᱦᱚᱸ ᱟᱢᱟᱜ ᱠᱟᱱ ᱜᱮᱭᱟ᱾ ᱤᱧ ᱫᱚ ᱟᱢ ᱜᱮᱢ ᱪᱮᱫ ᱚᱪᱚ ᱵᱟᱰᱟᱭ ᱚᱪᱚ ᱟᱠᱟᱫᱤᱧᱟ᱾ ᱮᱱᱟᱝ ᱤᱧ ᱦᱮᱡ ᱞᱮᱱᱟ, ᱵᱟᱞᱟᱝ ᱧᱟᱯᱟᱢ ᱞᱮᱱᱟ, ᱟᱹᱰᱤ ᱫᱚᱲᱤᱧ ᱟᱹᱲᱤᱥᱮᱱᱟ᱾ ᱟᱢ ᱦᱚᱸ ᱯᱟᱞᱮᱱ ᱛᱤᱱᱟᱹᱝ ᱪᱚᱢ ᱠᱟᱹᱦᱤᱥ ᱛᱟᱹᱯᱤᱥ ᱟᱠᱟᱱ ᱜᱮᱭᱟ, ᱪᱮ ᱵᱟᱝᱟ?" ᱵᱤᱫᱩ, "ᱦᱳᱭ, ᱠᱟᱹᱦᱤᱥ ᱛᱟᱹᱯᱤᱥ ᱟᱠᱟᱱ ᱜᱤᱭᱟᱹᱧ᱾" ᱪᱟᱸᱫᱟᱱ, "ᱪᱮᱞᱮ, ᱤᱧᱤᱧ ᱢᱮᱱᱮᱫ ᱜᱮᱭᱟ, ᱫᱩ ᱨᱮᱦᱚᱸ ᱟᱢᱟᱜ ᱚᱱᱟ ᱠᱟᱹᱦᱤᱥ ᱛᱟᱹᱯᱤᱥ ᱜᱮ ᱛᱟᱨᱠᱚ ᱧᱟᱢ ᱟᱹᱫᱤᱧ ᱛᱟᱦᱮᱸ ᱠᱟᱱᱟ᱾ ᱟᱹᱰᱤ ᱵᱟᱝ ᱴᱷᱤᱠ ᱜᱤᱧ ᱟᱴᱠᱟᱨ ᱞᱮᱜᱼᱟ᱾ ᱪᱮᱫ ᱞᱮᱠᱟᱛᱮ ᱟᱢ ᱥᱟᱶᱤᱧ ᱧᱟᱯᱟᱢᱟ, ᱚᱱᱟᱜᱮ ᱢᱚᱱ ᱨᱮ ᱜᱩᱨᱞᱟᱹᱣ ᱟᱹᱫᱤᱧᱟ᱾ ᱟᱫᱚ ᱱᱚᱣᱟᱧ ᱩᱭᱦᱟᱹᱨ ᱧᱟᱢ ᱠᱮᱜᱼᱟ, ᱱᱚᱣᱟ ᱫᱚ ᱟᱢ ᱜᱮᱢ ᱪᱮᱫ ᱚᱪᱚ ᱵᱟᱰᱟᱭ ᱚᱪᱚ ᱟᱠᱟᱫᱤᱧᱟ, ᱚᱱᱟ ᱢᱮᱱᱛᱮ ᱜᱮ ᱟᱢ ᱦᱚᱸᱢ ᱩᱨᱩᱢ ᱧᱟᱢ ᱜᱚᱫ ᱠᱮᱜᱼᱟ᱾" ᱵᱤᱫᱩ, "ᱦᱮᱸ, ᱚᱱᱮ ᱚᱱᱠᱟ, ᱛᱟᱹᱦᱩ ᱦᱟᱦᱟᱲᱟ ᱜᱤᱧ ᱟᱴᱠᱟᱨ ᱠᱮᱜᱼᱟ᱾ ᱪᱟᱸᱫᱟᱱ, ᱪᱮᱫ ᱞᱮᱠᱟᱨᱮ ᱱᱚᱝᱠᱟ ᱫᱚ ᱦᱩᱭ ᱫᱟᱲᱮᱭᱟᱜᱼᱟ?" ᱪᱟᱸᱫᱟᱱ, "ᱵᱤᱫᱩ, ᱩᱭᱦᱟᱹᱨ ᱠᱮᱜᱼᱟᱹᱧ, ᱱᱚᱣᱟ ᱫᱚ ᱦᱟᱦᱟᱲᱟ ᱨᱮᱭᱟᱜ ᱠᱟᱛᱷᱟ ᱫᱚ ᱵᱟᱝ ᱠᱟᱱᱟ᱾ ᱟᱞᱟᱝᱟᱜ ᱡᱤᱣᱤ ᱫᱚ ᱥᱟᱹᱨᱤᱜᱮ ᱛᱚᱯᱚᱞ ᱜᱮ ᱢᱮᱱᱟᱜᱼᱟ, ᱚᱱᱟ ᱢᱮᱱᱛᱮ ᱜᱮ ᱱᱚᱝᱠᱟ ᱫᱚ ᱦᱩᱭ ᱫᱟᱲᱮ ᱟᱠᱟᱣᱟᱫᱼᱟ᱾" ᱵᱤᱫᱩ, "ᱥᱟᱹᱨᱤ ᱜᱮᱪᱚ ᱪᱮᱫ ᱪᱚ?" ᱪᱟᱸᱫᱟᱱ, "ᱥᱟᱹᱨᱤ ᱜᱮᱪᱚ ᱫᱚ ᱵᱟᱝ ᱜᱮ, ᱥᱟᱹᱨᱤ ᱩᱛᱟᱹᱨ ᱜᱮ, ᱟᱢ ᱜᱮ ᱵᱟᱢ ᱥᱟᱹᱨᱤᱭᱟᱜ ᱠᱟᱱᱟ᱾" ᱵᱤᱫᱩ, "ᱪᱟᱸᱫᱟᱱ, ᱩᱱᱫᱤᱱ ᱫᱚ ᱥᱟᱹᱨᱤ ᱜᱮ ᱱᱟᱥᱮ ᱱᱟᱥᱮ ᱜᱮ ᱤᱧ ᱥᱟᱹᱨᱤ ᱞᱮᱜᱼᱟ, ᱢᱮᱱᱠᱷᱟᱱ ᱛᱮᱦᱮᱧ ᱱᱚᱣᱟ ᱠᱚ ᱧᱮᱞ ᱠᱟᱛᱮ ᱫᱚ ᱥᱟᱹᱨᱤ ᱥᱟᱹᱨᱤ ᱜᱤᱧ ᱥᱟᱹᱨᱤᱭᱟᱜ ᱠᱟᱱᱟ᱾ ᱟᱢ ᱦᱚᱸ ᱥᱟᱹᱨᱤ ᱥᱟᱹᱨᱤ ᱜᱤᱧ ᱵᱟᱛᱟᱣ ᱩᱛᱟᱹᱨ ᱠᱮᱫ ᱢᱮᱭᱟ᱾ ᱪᱟᱸᱫᱟᱱ, ᱥᱟᱹᱨᱤ ᱜᱮ? ᱵᱤᱫᱩ, ᱥᱟᱹᱨᱤ ᱜᱮ᱾ ᱪᱟᱸᱫᱟᱱ, ᱮᱱᱠᱷᱟᱱ? ᱵᱤᱫᱩ, ᱮᱱᱠᱷᱟᱱ ᱟᱫᱚ ᱪᱮᱫ ᱤᱧ ᱢᱮᱱᱟ? ᱟᱢ ᱜᱮ ᱢᱟ ᱚᱠᱟ ᱞᱮᱠᱟᱢ ᱢᱮᱱᱮᱜᱼᱟ, ᱤᱧ ᱫᱚ ᱚᱱᱟ ᱨᱮᱜᱮ ᱢᱤᱱᱟᱹᱧᱟ᱾ ᱪᱟᱸᱫᱟᱱ, ᱫᱮ ᱮᱱᱠᱷᱟᱱ ᱪᱚᱴ ᱥᱮᱫ ᱥᱤᱧ ᱵᱚᱸᱜᱟ, ᱞᱤᱴᱟᱹ ᱜᱚᱸᱥᱟᱭ, ᱵᱩᱨᱩ ᱢᱚᱬᱮ ᱠᱚ ᱥᱟᱹᱠᱷᱤ ᱠᱟᱛᱮ ᱩᱱᱠᱩ ᱴᱷᱮᱱ ᱡᱚᱦᱟᱨ ᱟᱛᱮ ᱫᱮᱞᱟᱝ ᱱᱮᱦᱚᱨ ᱟᱠᱚᱣᱟ᱾ ᱟᱫᱚ ᱛᱤᱥ ᱨᱮᱦᱚᱸ ᱟᱞᱚ ᱞᱟᱝ ᱟᱯᱟᱫ ᱢᱟ, ᱟᱞᱟᱝᱟᱜ ᱵᱟᱯᱞᱟ ᱦᱚᱸ ᱥᱟᱹᱨᱤ ᱠᱚᱜ ᱢᱟ᱾ ᱟᱫᱚ ᱵᱟᱱᱟ ᱦᱚᱲ ᱛᱤ ᱯᱟᱱᱛᱮ ᱠᱟᱛᱮ ᱡᱚᱦᱟᱨ ᱟᱛᱮ ᱱᱮᱦᱚᱨ ᱠᱤᱱ ᱮᱛᱚᱦᱚᱵ ᱠᱮᱜᱼᱟ᱾ ᱱᱮᱦᱚᱨ ᱫᱚᱝ᱾ ᱡᱚᱦᱟᱨ ᱥᱤᱸᱜᱮ ᱵᱚᱸᱜᱟ, ᱡᱚᱦᱟᱨ ᱞᱤᱴᱟᱹ ᱜᱚᱸᱥᱟᱭ, ᱱᱮᱦᱚᱨ ᱛᱟᱹᱞᱤᱧ ᱫᱮ ᱱᱟᱛᱟᱝ ᱠᱟᱜ ᱵᱤᱱ᱾ ᱟᱹᱞᱤᱧ ᱟᱹᱞᱤᱧ ᱢᱤᱫ ᱵᱤᱫᱩ ᱪᱟᱸᱫᱟᱱ, ᱟᱹᱞᱤᱧ ᱟᱹᱞᱤᱧ ᱢᱤᱫ ᱜᱟᱯᱟ ᱛᱮᱠᱤᱱ ᱛᱚᱯᱚᱞ ᱵᱟᱲᱮ ᱫᱮ ᱫᱚᱦᱚ ᱞᱤᱧ ᱵᱤᱱ᱾ ᱡᱚᱦᱟᱨ ᱥᱤᱸᱜᱮ ᱵᱚᱸᱜᱟ, ᱡᱚᱦᱟᱨ ᱞᱤᱴᱟᱹ ᱜᱚᱸᱥᱟᱭ, ᱱᱮᱦᱚᱨ ᱛᱟᱹᱞᱤᱧ ᱫᱮ ᱱᱟᱛᱟᱝ ᱠᱟᱜ ᱵᱤᱱ᱾ ᱟᱹᱞᱤᱧ ᱟᱹᱞᱤᱧ ᱢᱤᱫ ᱡᱤᱣᱤ ᱟᱱᱠᱤᱱ, ᱟᱹᱞᱤᱧ ᱟᱹᱞᱤᱧ ᱢᱤᱫ ᱦᱚᱲᱢᱚ ᱟᱱᱠᱤᱱ, ᱵᱟᱯᱞᱟ ᱛᱟᱹᱞᱤᱧ ᱫᱮ ᱥᱟᱹᱨᱤ ᱠᱟᱜ ᱵᱤᱱ᱾ ᱥᱮᱨᱢᱟ ᱠᱷᱚᱱ ᱵᱟᱦᱟ ᱫᱟᱜ ᱧᱩᱨ ᱮᱱᱟ ᱟᱨ ᱨᱚᱲ ᱟᱸᱡᱚᱢ ᱮᱱᱟ, "ᱛᱷᱩᱢᱟᱱ ᱵᱤᱱ ᱵᱤᱫᱩ ᱪᱟᱸᱫᱟᱱ, ᱛᱷᱩᱢᱟᱱ ᱵᱤᱱ, ᱟᱹᱵᱤᱱᱟᱜ ᱵᱟᱯᱞᱟ ᱥᱟᱹᱨᱤ ᱟᱠᱟᱱᱟ᱾ ᱟᱹᱵᱤᱱ ᱚᱯᱚᱨ ᱡᱚᱯᱚᱨ ᱛᱚᱯᱚᱞ ᱵᱟᱲᱮ ᱛᱟᱦᱮᱸ ᱠᱚᱜ ᱵᱤᱱ, ᱟᱹᱵᱤᱱᱟᱜ ᱠᱟᱹᱢᱤ ᱠᱟᱹᱭᱟᱜ ᱦᱚᱸ ᱥᱩᱥᱟᱹᱨ ᱛᱮ ᱵᱟᱲᱮ ᱜᱟᱱ ᱠᱚᱜ ᱢᱟ᱾" ᱱᱤᱭᱟᱹ ᱛᱟᱭᱚᱢ ᱵᱚᱱ ᱧᱮᱞᱟ 13 ᱟᱱᱟᱜ ᱡᱚᱠᱷᱮᱡ᱾ ᱪᱟᱹᱭᱜᱟᱲ ᱨᱮ ᱢᱟᱹᱡᱷᱤ ᱚᱲᱟᱜ ᱨᱮ ᱢᱟᱹᱡᱷᱤ ᱟᱨ ᱢᱟᱹᱡᱷᱤ ᱮᱨᱟ ᱠᱤᱱ ᱫᱩᱲᱩᱵ ᱟᱠᱟᱱᱟ᱾ ᱜᱩᱢᱫᱟᱹᱭ ᱵᱚᱞᱚᱭᱮᱱᱟ ᱩᱱ ᱡᱚᱦᱚᱜ᱾ ᱜᱩᱢᱫᱟᱹ, ᱜᱚᱢᱠᱮ, ᱡᱟᱨᱟ ᱦᱚᱨ ᱦᱚᱸ ᱚᱠᱚᱭ ᱦᱚᱸ ᱵᱟᱝ ᱟᱛᱟ ᱠᱚ ᱠᱟᱱᱟ᱾ ᱩᱞ ᱠᱷᱟᱱᱴᱟᱲ ᱠᱚ ᱯᱟᱠᱚᱲ ᱜᱚᱫᱚᱜ ᱠᱟᱱᱟ᱾ ᱞᱳᱵᱷ ᱜᱮ ᱧᱮᱞᱚᱜ ᱠᱟᱱᱟ, ᱡᱟᱦᱟᱸᱭ ᱠᱚ ᱫᱟᱞ ᱤᱫᱤ ᱮᱢᱟᱱ ᱠᱮᱭᱟ᱾ ᱟᱨ ᱱᱚᱛᱮ ᱦᱟᱹᱬᱩ ᱠᱚ ᱵᱟᱱᱟ ᱠᱚ ᱪᱤᱞᱤ ᱠᱚᱪᱚ ᱵᱩᱜᱤ ᱛᱟᱨᱟ ᱠᱚ ᱡᱚᱢᱮᱜᱼᱟ᱾ ᱥᱤᱧ ᱧᱤᱫᱟᱹ ᱦᱚᱨᱦᱚ ᱞᱮ ᱮᱱᱟᱝ ᱛᱟᱦᱮᱱᱟ᱾ ᱡᱤᱛᱨᱟᱹᱭ, ᱦᱳᱭᱟ, ᱠᱚᱲᱟ ᱠᱚ ᱡᱩᱢᱟᱹᱵ ᱛᱮ ᱦᱚᱨᱦᱚᱭ ᱯᱮ᱾ ᱜᱩᱢᱫᱟᱹ, ᱜᱚᱢᱠᱮ, ᱠᱚᱲᱟ ᱠᱚᱢᱟ ᱞᱟᱜᱽᱬᱮ ᱮᱱᱮᱡ ᱜᱮᱠᱚ ᱩᱭᱦᱟᱹᱨᱟ ᱟᱨ ᱱᱚᱛᱮ ᱛᱟᱹᱨᱩᱵ ᱦᱚᱸᱭ ᱟᱹᱛᱠᱤᱨᱮᱫ ᱠᱚᱣᱟ᱾ ᱚᱱᱟ ᱵᱚᱛᱚᱨ ᱠᱚᱛᱮ ᱵᱟᱠᱚ ᱨᱮᱵᱮᱱ ᱠᱟᱱᱟ᱾ ᱟᱢᱜᱮ ᱨᱚᱲ ᱧᱚᱜ ᱟᱠᱚ ᱢᱮ᱾ ᱢᱟᱹᱛᱤ, ᱯᱟᱹᱦᱤᱞᱤᱧ ᱩᱱᱤ ᱵᱤᱫᱩ ᱠᱚᱝᱠᱟᱭ ᱦᱮᱡ ᱞᱮᱱᱟ, ᱱᱚᱰᱮ ᱜᱮ ᱫᱟᱠᱟ ᱠᱚᱞᱮ ᱮᱢᱟᱫ ᱫᱮᱭᱟ᱾ ᱩᱱ ᱩᱱᱤ ᱫᱚ ᱦᱩᱱᱟᱹᱝ ᱮ ᱨᱮᱵᱮᱱ ᱠᱚᱜ ᱜᱮᱭᱟ᱾ ᱡᱤᱛᱨᱟᱹᱭ, ᱛᱤᱥ ᱮ ᱦᱮᱡ ᱞᱮᱱᱟ? ᱢᱟᱹᱛᱤ, ᱦᱚᱞᱟ ᱜᱮ, ᱤᱱᱟᱹ ᱛᱤᱠᱤᱱ ᱚᱠᱛᱚ᱾ ᱡᱤᱛᱨᱟᱹᱭ᱾ ᱮᱱᱠᱷᱟᱱ ᱱᱚᱣᱟ ᱠᱚᱨᱮ ᱜᱮ ᱚᱠᱟ ᱨᱮᱪᱚ ᱢᱮᱱᱟᱭ ᱜᱮᱭᱟ᱾ ᱮᱭᱟ ᱜᱩᱢᱫᱟᱹ, ᱫᱩ ᱛᱚ ᱩᱱᱤ ᱜᱮ ᱧᱟᱢᱮ ᱯᱮ, ᱩᱱᱤ ᱠᱷᱟᱱ ᱟᱨ ᱧᱮᱧᱮᱞ ᱦᱚᱸ ᱵᱟᱝ ᱦᱩᱭᱩᱜᱼᱟ᱾ ᱜᱩᱢᱫᱟᱹ, ᱮᱱᱠᱷᱟᱱ ᱦᱟᱯᱮᱧ ᱫᱟᱬᱟ ᱵᱟᱲᱟ ᱞᱮᱜᱮ᱾ ᱟᱫᱚᱭ ᱥᱮᱱᱚᱜ ᱠᱟᱱᱟ᱾ ᱡᱤᱛᱨᱟᱹᱭ, ᱮᱭᱟ ᱜᱩᱢᱫᱟᱹ! ᱜᱩᱢᱫᱟᱹᱭ ᱛᱤᱸᱜᱩ ᱨᱩᱣᱟᱹᱲ ᱮᱱᱟ᱾ ᱜᱚᱰᱮᱛᱮ ᱦᱤᱡᱩᱜ ᱠᱟᱱᱟ ᱪᱮ ᱵᱟᱝᱟ? ᱵᱟᱝᱠᱷᱟᱱ ᱵᱷᱮᱡᱟ ᱜᱚᱫ ᱠᱟᱭ ᱢᱮ᱾ ᱤᱱᱟᱹᱜ ᱛᱮᱜᱮ ᱜᱚᱰᱮᱛᱮ ᱥᱮᱴᱮᱨᱮᱱᱟ᱾ ᱱᱩᱜᱼᱩᱭ ᱪᱚ, ᱫᱩ ᱟᱢ ᱫᱚ ᱥᱮᱱᱚᱜ ᱢᱮ᱾ ᱜᱩᱢᱫᱟᱹ, ᱦᱳᱭ᱾ ᱟᱫᱚᱭ ᱥᱮᱱ ᱮᱱᱟ᱾ ᱡᱤᱛᱨᱟᱹᱭ, ᱜᱚᱰᱮᱛ, ᱜᱟᱞᱢᱟᱨᱟᱣ ᱧᱚᱜᱟ ᱵᱚᱱ, ᱢᱟ ᱫᱩᱲᱩᱵ ᱢᱮ᱾ ᱦᱤᱠᱤᱢ ᱜᱚᱰᱮᱛ, ᱦᱳᱭ ᱫᱩᱲᱩᱵ ᱟᱹᱧ᱾ ᱟᱫᱚ ᱫᱩᱲᱩᱵ ᱠᱟᱛᱮ, ᱢᱟᱥᱮ ᱟᱫᱚ ᱚᱠᱟ ᱞᱮᱠᱟᱱ ᱠᱟᱛᱷᱟ? ᱡᱤᱛᱨᱟᱹᱭ, ᱠᱟᱛᱷᱟ ᱫᱚ ᱱᱩᱭ ᱢᱟᱹᱭ ᱨᱮᱭᱟᱜ ᱜᱮ᱾ ᱱᱚᱜᱼᱚᱭ ᱱᱩᱭ ᱢᱟᱭ ᱦᱟᱨᱟᱭᱮᱱᱟ, ᱟᱨ ᱱᱚᱛᱮ ᱥᱮ ᱵᱚᱠᱚᱛ ᱛᱮᱫ ᱠᱚᱢᱟ ᱵᱟᱝ ᱠᱚ ᱧᱮᱞ ᱞᱮᱱᱟ᱾ ᱟᱫᱚ ᱪᱮᱫ ᱵᱚᱱ ᱵᱩᱫᱷᱤᱭᱟ? ᱦᱤᱠᱤᱢ, ᱢᱟᱹᱡᱷᱤ ᱵᱟᱹᱵᱩ, ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱟᱫᱚ ᱟᱹᱵᱤᱱ ᱜᱮ ᱚᱠᱟ ᱞᱮᱠᱟ ᱵᱤᱱ ᱢᱮᱱᱮᱜᱼᱟ? ᱡᱤᱛᱨᱟᱹᱭ, ᱱᱤᱛᱚᱜ ᱚᱠᱟ ᱞᱮᱠᱟᱛᱮ ᱚᱲᱟᱜ ᱵᱚᱱ ᱫᱚᱦᱚᱭᱟ, ᱚᱱᱟᱞᱤᱧ ᱢᱮᱱᱮᱜᱼᱟ᱾ ᱢᱤᱫᱴᱟᱝ ᱜᱟᱱ ᱠᱚᱲᱟ ᱜᱤᱫᱽᱨᱟᱹ ᱦᱩᱱᱟᱹᱝ ᱮ ᱛᱟᱦᱮᱱ ᱠᱷᱟᱱ, ᱩᱱᱤ ᱛᱮᱜᱮ ᱚᱲᱟᱜ ᱵᱚᱱ ᱫᱚᱦᱚ ᱠᱮᱭᱟ᱾ ᱢᱟᱹᱛᱤ, ᱱᱩᱭ ᱢᱟᱭᱮ ᱦᱩᱭᱮᱱᱟ, ᱱᱩᱭ ᱨᱮᱦᱚᱸ ᱦᱩᱱᱟᱹᱝ ᱮ ᱠᱚᱲᱟ ᱠᱚᱜ ᱠᱷᱟᱱ ᱱᱚᱣᱟ ᱵᱷᱟᱵᱽᱱᱟ ᱫᱚ ᱵᱟᱝ ᱛᱟᱦᱮᱸ ᱠᱚᱜᱼᱟ᱾ ᱦᱤᱠᱤᱢ, ᱟᱫᱚ ᱪᱮᱫ ᱵᱚᱱ ᱪᱮᱠᱟᱭᱟ? ᱪᱟᱸᱫᱚ ᱵᱚᱸᱜᱟ ᱜᱮ ᱱᱚᱝᱠᱟᱭ ᱢᱮᱱ ᱠᱮᱜᱼᱟ, ᱱᱩᱭ ᱟᱛᱮ ᱜᱮ ᱡᱟᱦᱟᱸ ᱞᱮᱠᱟᱛᱮ ᱚᱲᱟᱜ ᱵᱚᱱ ᱫᱚᱦᱚᱭᱟ᱾ ᱡᱤᱛᱨᱟᱹᱭ, ᱦᱳᱭ ᱜᱚᱰᱮᱛ, ᱚᱱᱟ ᱠᱚᱜᱮᱞᱤᱧ ᱜᱟᱞᱢᱟᱨᱟᱣ ᱡᱚᱝ ᱠᱟᱱᱟ᱾ ᱱᱩᱭ ᱢᱟᱹᱭ ᱦᱚᱸᱭ ᱟᱡ ᱥᱩᱢᱩᱝ ᱜᱮᱭᱟ, ᱡᱟᱦᱟᱸ ᱨᱮᱫᱚ ᱪᱮᱫᱟᱜ ᱵᱚᱱ ᱮᱢ ᱠᱟᱭᱟ? ᱡᱟᱶᱟᱭ ᱠᱚᱜᱮ ᱵᱚᱱ ᱧᱮᱞ ᱠᱚᱣᱟ, ᱟᱨ ᱡᱟᱦᱟᱸ ᱨᱮᱵᱚ ᱠᱩᱥᱤ ᱞᱮᱱᱠᱷᱟᱱ ᱡᱟᱶᱟᱭ ᱜᱮ ᱦᱩᱱᱟᱹᱝ ᱱᱚᱰᱮ ᱵᱚᱱ ᱫᱚᱦᱚ ᱠᱮᱭᱟ᱾ ᱟᱯᱮ ᱜᱮ ᱟᱫᱚ ᱯᱮ ᱠᱩᱥᱤᱜᱼᱟ ᱪᱮ ᱵᱟᱝ? ᱦᱤᱠᱤᱢ, ᱪᱮᱫᱟᱜ ᱵᱟᱵᱚᱱ ᱠᱩᱥᱤᱜᱼᱟ ᱢᱟᱹᱡᱷᱤ ᱵᱟᱹᱵᱩ? ᱚᱱᱟ ᱠᱚᱫᱚ ᱟᱞᱮ ᱦᱚᱸᱞᱮ ᱵᱩᱡᱷᱟᱹᱣᱮᱫ ᱜᱮᱭᱟ᱾ ᱱᱚᱣᱟ ᱫᱚ ᱚᱱᱠᱟ ᱜᱮᱵᱚᱱ ᱵᱩᱫᱷᱤᱭᱟ᱾ ᱟᱫᱚ ᱟᱹᱵᱤᱱ ᱜᱮ ᱢᱟ ᱚᱠᱟ ᱠᱚᱨᱮ ᱵᱤᱱ ᱠᱩᱥᱤᱜ ᱠᱟᱱᱟ? ᱢᱟᱹᱛᱤ, ᱵᱟᱝᱟ ᱦᱩᱰᱤᱧ ᱵᱟᱵᱟ, ᱡᱚᱛᱚ ᱜᱮᱵᱚᱱ ᱠᱩᱥᱤᱜᱼᱟ᱾ ᱡᱤᱛᱨᱟᱹᱭ, ᱚᱛᱮ ᱚᱠᱚᱭᱮ ᱥᱮᱨᱮᱧᱮᱜᱼᱟ? ᱦᱟᱯᱮ ᱥᱮ᱾ ᱟᱫᱚ ᱡᱚᱛᱚ ᱦᱚᱲ ᱠᱚ ᱟᱛᱮᱱ ᱟᱠᱟᱜᱼᱟ᱾ ᱥᱮᱨᱮᱧ ᱟᱸᱡᱚᱢᱮᱱᱟ᱾ ᱞᱟᱜᱽᱬᱮ᱾ ᱡᱟᱦᱟᱸ ᱛᱤᱱᱟᱹᱜ ᱦᱩᱰᱤᱧ ᱨᱮᱦᱚᱸ, ᱡᱟᱦᱟᱸ ᱛᱤᱱᱟᱹᱜ ᱱᱤᱫᱷᱟᱹᱱ ᱨᱮᱦᱚᱸ, ᱱᱚᱣᱟ ᱡᱮᱜᱮᱛ ᱨᱮ ᱚᱠᱟ ᱦᱚᱸ ᱵᱤᱱ ᱞᱟᱹᱠᱛᱤ ᱫᱚ ᱵᱟᱹᱱᱩᱜ ᱟᱱᱟ᱾ ᱡᱤᱱᱤᱥ ᱵᱟᱰᱟᱭ ᱴᱷᱤᱠᱟᱹ ᱠᱟᱛᱮ ᱠᱟᱹᱢᱤ ᱨᱮ ᱞᱟᱜᱟᱣ ᱜᱟᱱ ᱞᱮᱠᱷᱟᱱ ᱪᱷᱤᱭᱟᱱᱟᱜ ᱦᱚᱸ ᱱᱟᱭᱟᱱᱚᱜᱼᱟ᱾ ᱢᱟᱹᱛᱤ, ᱵᱤᱫᱩ ᱞᱮᱠᱟᱧ ᱟᱸᱡᱚᱢᱮᱭᱟ᱾ ᱟᱨᱦᱚᱸ ᱚᱱᱟ ᱟᱸᱡᱚᱢᱮᱱᱟ᱾ ᱦᱮᱠᱤᱢ, ᱦᱳᱭ, ᱩᱱᱤ ᱜᱮ᱾ ᱡᱤᱛᱨᱟᱹᱭ, ᱫᱩᱥᱮ ᱦᱚᱦᱚᱣᱟᱭ ᱢᱮ᱾ ᱢᱟᱹᱡᱷᱤ ᱮᱨᱟᱭ ᱚᱰᱚᱠᱮᱱᱟ᱾ ᱦᱮᱠᱤᱢ, ᱟᱫᱚ ᱪᱮᱫ ᱪᱮᱠᱟ? ᱡᱤᱛᱨᱟᱹᱭ, ᱦᱮᱸ, ᱡᱟᱨᱟ ᱦᱚᱨ ᱦᱚᱸ ᱚᱠᱚᱭ ᱦᱚᱸ ᱵᱟᱝ ᱟᱛᱟ ᱠᱚ ᱠᱟᱱᱟ ᱪᱮᱞᱮᱱ᱾ ᱦᱮᱠᱤᱢ, ᱦᱳᱭ ᱢᱟᱹᱡᱷᱤ, ᱵᱟᱝ ᱟᱛᱟ ᱠᱚ ᱠᱟᱱ ᱜᱮᱭᱟ᱾ ᱛᱟᱹᱨᱩᱵ ᱦᱚᱸ ᱵᱟᱹᱲᱤᱡ ᱮ ᱡᱤᱦᱞᱤᱜ ᱠᱟᱱ, ᱚᱱᱟ ᱵᱚᱛᱚᱨ ᱠᱚᱛᱮ ᱜᱮ ᱧᱤᱫᱟᱹ ᱫᱚᱠᱚ ᱵᱟᱝᱟᱜ ᱠᱟᱱᱟ᱾ ᱡᱤᱛᱨᱟᱹᱭ, ᱦᱳᱭ, ᱚᱱᱟ ᱞᱟᱹᱜᱤᱫ ᱜᱮ ᱦᱩᱱᱟᱹᱝ ᱵᱚᱱ ᱢᱮᱛᱟᱭᱟ᱾ ᱟᱫᱚᱭ ᱨᱮᱵᱮᱱ ᱠᱟᱱᱟ ᱪᱮ ᱮᱱᱛᱮ ᱵᱟᱝᱟ? ᱦᱮᱠᱤᱢ, ᱩᱱᱤ ᱫᱚᱭ ᱨᱮᱵᱮᱱᱟ, ᱵᱟᱭ ᱨᱮᱵᱮᱱ ᱨᱮᱦᱚᱸ ᱵᱚᱱ ᱨᱮᱵᱮᱱ ᱚᱪᱚᱭᱮᱭᱟ᱾ ᱟᱵᱚ ᱛᱮᱫᱚ ᱵᱟᱵᱚ ᱦᱚᱨᱦᱚ ᱴᱷᱤᱠ ᱠᱮᱭᱟ᱾ ᱵᱤᱫᱩ ᱵᱚᱞᱚ ᱠᱟᱛᱮᱭ ᱡᱚᱦᱟᱨ ᱠᱮᱜᱼᱟ᱾ ᱡᱤᱛᱨᱟᱹᱭ, ᱪᱮᱞᱮᱭᱟ ᱵᱤᱫᱩ, ᱜᱩᱢᱫᱟᱹᱧ ᱧᱟᱢ ᱞᱮᱫ ᱢᱮᱭᱟ? ᱵᱤᱫᱩ, ᱵᱟᱝᱟ ᱢᱟᱹᱡᱷᱤ ᱵᱟᱵᱟ᱾ ᱡᱤᱛᱨᱟᱹᱭ, ᱦᱚᱸ, ᱵᱮᱥ ᱮᱱᱟᱢ ᱦᱮᱡ ᱮᱱᱟᱢ᱾ ᱟᱫᱚ ᱫᱤᱥᱚᱢ ᱠᱚᱫᱚ ᱚᱠᱟ ᱞᱮᱠᱟ? ᱵᱤᱫᱩ, ᱵᱩᱜᱤ ᱜᱮᱭᱟ᱾ ᱡᱤᱛᱨᱟᱹᱭ, ᱦᱚᱸ ᱵᱮᱥ᱾ ᱟᱫᱚ ᱪᱮᱫ ᱠᱚᱢ ᱠᱟᱹᱢᱤ ᱠᱟᱱᱟ? ᱵᱤᱫᱩ, ᱪᱮᱫ ᱦᱚᱸ ᱵᱟᱝᱟ᱾ ᱡᱤᱛᱨᱟᱹᱭ, ᱮᱱᱠᱷᱟᱱ ᱠᱟᱹᱢᱤ ᱢᱮ᱾ ᱡᱟᱨᱟ ᱨᱮ ᱩᱞ ᱠᱚ, ᱜᱷᱟᱱᱴᱟᱲ ᱠᱚ ᱡᱚ ᱟᱠᱟᱱᱟ᱾ ᱢᱟᱱᱜᱟᱲ ᱦᱚᱲ ᱟᱨᱦᱚᱸ ᱠᱚ ᱞᱩᱴ ᱮᱢᱟᱱ ᱠᱮᱭᱟ᱾ ᱦᱚᱨᱦᱚᱭ ᱛᱟᱵᱚᱱ ᱢᱮ᱾ ᱜᱩᱢᱫᱟᱹ ᱱᱤᱛ ᱜᱮ ᱟᱢ ᱧᱟᱧᱟᱢᱤᱧ ᱵᱷᱮᱡᱟ ᱜᱚᱫ ᱞᱮᱫᱮᱭᱟ᱾ ᱩᱱᱤ ᱫᱚ ᱱᱟᱦᱟᱜ ᱮ ᱦᱤᱡᱩᱜᱼᱟ᱾ ᱟᱫᱚ ᱟᱢ ᱜᱮ ᱪᱮᱫ ᱮᱢ ᱢᱮᱱᱮᱜᱼᱟ? ᱵᱟᱝᱠᱷᱟᱱ ᱛᱟᱦᱮᱱ ᱢᱮ᱾ ᱵᱤᱫᱩ, ᱦᱳᱭ ᱢᱟᱹᱡᱷᱤ ᱵᱟᱵᱟ, ᱟᱯᱮ ᱯᱮ ᱢᱮᱱᱮᱫ ᱠᱷᱟᱱ ᱤᱧ ᱛᱟᱦᱮᱱᱟ᱾ ᱡᱤᱛᱨᱟᱹᱭ, ᱦᱚᱸ ᱵᱮᱥ, ᱛᱟᱦᱮᱱ ᱢᱮ᱾ ᱪᱮ ᱜᱚᱰᱮᱛ ᱪᱮᱫ ᱞᱮᱠᱟ? ᱦᱤᱠᱤᱢ, ᱦᱳᱭ, ᱛᱟᱦᱮᱱᱟᱭ, ᱠᱷᱟᱹᱞᱤᱭᱟᱜ ᱜᱮᱭ ᱫᱟᱬᱟ ᱵᱟᱲᱟᱭ ᱠᱟᱱᱟ, ᱱᱚᱣᱟ ᱠᱚᱨᱮ ᱡᱚᱢ ᱟᱹᱥᱩᱞᱚᱜᱼᱟ᱾ ᱵᱤᱫᱩ ᱥᱮᱫ, ᱵᱟᱪᱮᱭᱟ? ᱵᱤᱫᱩ, ᱦᱳᱭ ᱜᱮ, ᱤᱧ ᱦᱚᱸ ᱚᱱᱟ ᱠᱚᱜᱮᱧ ᱧᱟᱢ ᱠᱟᱱᱟ᱾ ᱦᱤᱠᱤᱢ, ᱢᱟᱥᱮ ᱮᱱᱠᱷᱟᱱ ᱠᱩᱥᱤᱭᱮᱱ ᱠᱷᱟᱱᱮᱢ ᱢᱤᱫᱴᱟᱹᱝ ᱥᱮᱨᱮᱧ ᱜᱚᱫ ᱠᱟᱜ ᱢᱮ᱾ ᱵᱤᱫᱩ ᱵᱟᱱᱟᱢᱮ ᱨᱩ ᱠᱮᱜᱼᱟ᱾ ᱢᱟᱹᱡᱷᱤ ᱮᱨᱟ ᱪᱟᱱᱫᱟᱱ ᱞᱤᱯᱤ ᱛᱮᱠᱚ ᱦᱚᱸᱠᱚ ᱦᱮᱡ ᱮᱱᱟ᱾ ᱟᱫᱚᱭ ᱥᱮᱨᱮᱧᱮᱜᱼᱟ ᱞᱟᱜᱽᱬᱮ᱾ ᱚᱠᱟ ᱡᱚᱦᱚᱜ ᱚᱠᱟ ᱠᱷᱚᱡᱟᱨ, ᱚᱱᱟ ᱜᱮ ᱟᱡᱛᱮ ᱧᱟᱢᱚᱜ ᱠᱷᱟᱱ ᱨᱟᱹᱥᱠᱟᱹ ᱨᱮᱱᱟᱝ ᱠᱟᱛᱷᱟ ᱠᱟᱱᱟ, ᱪᱟᱸᱫᱚ ᱨᱮᱱᱟᱝ ᱠᱷᱚᱸᱡᱟ ᱠᱟᱱᱟ᱾ ᱵᱩᱜᱤ ᱨᱮᱦᱚᱸ ᱵᱟᱹᱲᱤᱡ ᱨᱮᱦᱚᱸ ᱚᱱᱟ ᱠᱷᱚᱸᱡᱟ ᱜᱮ ᱥᱟᱹᱨᱤᱭᱟ, ᱢᱟᱱᱟᱱ ᱮᱱᱟᱝ ᱠᱚ ᱧᱟᱢᱟ᱾ ᱡᱤᱛᱨᱟᱹᱭ, ᱦᱚᱸ ᱵᱮᱥ, ᱴᱷᱤᱠ ᱜᱮᱢ ᱥᱮᱨᱮᱧ ᱠᱮᱜᱼᱟ᱾ ᱫᱩ ᱟᱫᱚ ᱫᱟᱠᱟ ᱠᱚ ᱡᱚᱢ ᱞᱮᱢ ᱠᱩᱲᱤ ᱠᱚ ᱥᱮᱫ᱾ ᱫᱩ ᱮᱢᱟᱭ ᱯᱮ᱾ ᱢᱟᱹᱛᱤ, ᱫᱩ ᱢᱟᱹᱭ, ᱞᱩᱣᱟᱭ ᱵᱤᱱ᱾ ᱪᱟᱸᱫᱟᱱ, ᱦᱳᱭ᱾ ᱵᱤᱫᱩ ᱥᱮᱫ, ᱵᱤᱫᱩ ᱫᱮᱞᱟ ᱦᱤᱡᱩᱜ ᱢᱮ᱾ ᱟᱫᱚ ᱪᱟᱸᱫᱟᱱ, ᱞᱤᱯᱤ ᱟᱨ ᱵᱤᱫᱩ ᱛᱮᱠᱚ ᱫᱚᱠᱚ ᱥᱮᱱ ᱮᱱᱟ᱾ ᱡᱤᱛᱨᱟᱹᱭ, ᱜᱚᱰᱮᱛ, ᱚᱱᱟ ᱠᱟᱛᱷᱟ ᱫᱚᱧ ᱢᱮᱱᱮᱜᱼᱟ, ᱪᱤᱨᱩᱜᱟᱲ ᱢᱟᱹᱡᱷᱤ ᱚᱲᱟᱜ ᱨᱮ ᱢᱟᱹᱡᱷᱤ ᱦᱚᱯᱚᱱ ᱢᱤᱫᱴᱟᱹᱝ ᱵᱷᱟᱹᱜᱤ ᱠᱚᱲᱟ ᱢᱮᱱᱟᱭᱟ, ᱩᱱᱤ ᱵᱚ ᱧᱮᱞ ᱟᱹᱜᱩᱭᱮᱭᱟ᱾ ᱟᱫᱚ ᱟᱢᱜᱮ ᱛᱟᱵᱚ ᱢᱤᱫ ᱫᱷᱟᱣ ᱥᱮᱱ ᱦᱮᱡ ᱞᱮᱱ ᱢᱮ, ᱡᱚᱛᱚᱣᱟᱜ ᱵᱩᱡᱷᱟᱹᱣ ᱟᱹᱜᱩ ᱞᱮᱢ, ᱟᱫᱚ ᱟᱞᱮ ᱞᱮ ᱥᱮᱱᱚᱜᱼᱟ᱾ ᱦᱤᱠᱤᱢ, ᱦᱚᱸ, ᱮᱱᱠᱷᱟᱱᱤᱧ ᱥᱮᱱᱚᱜᱼᱟ, ᱡᱚᱛᱚᱣᱟᱜ ᱜᱤᱧ ᱵᱩᱡᱷᱟᱹᱣ ᱛᱟᱨᱟᱭᱟ᱾ ᱢᱟ ᱮᱱᱠᱷᱟᱱ ᱛᱮᱦᱮᱧ ᱵᱤᱫᱩ ᱪᱟᱸᱫᱟᱱ ᱜᱟᱭᱟᱱ ᱯᱩᱛᱷᱤ ᱨᱮᱱᱟᱜ 15 ᱟᱨ 16 ᱡᱚᱠᱷᱮᱡ ᱵᱚᱱ ᱧᱮᱞ ᱠᱮᱜᱼᱟ᱾ ᱱᱤᱭᱟᱹ ᱛᱟᱭᱚᱢ ᱟᱨᱦᱚᱸ ᱫᱟᱨᱟᱭ ᱵᱷᱤᱰᱤᱭᱳ ᱜᱟᱞᱚᱪ ᱨᱮᱵᱚᱱ ᱧᱮᱞᱟ 17 ᱟᱨ 18 ᱡᱚᱠᱷᱮᱡ᱾ ᱢᱟ ᱮᱱᱠᱷᱟᱱ ᱛᱮᱦᱮᱧ ᱫᱚ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾